ᱛᱚᱠᱚᱭᱟᱜ ᱨᱟᱪᱟᱨᱮ ᱦᱤᱯᱤᱲ ᱦᱤᱯᱤᱲ ᱱᱤᱢᱤ ᱫᱚ, ᱦᱤᱯᱤᱲ ᱦᱤᱯᱤᱲ ᱱᱤᱢᱤ ᱫᱟᱨᱮ ᱫᱚ᱾ ᱛᱚᱠᱚᱭᱟᱜ ᱨᱟᱪᱟᱨᱮ ᱦᱤᱯᱤᱲ ᱦᱤᱯᱤᱲ ᱱᱤᱢᱤ ᱫᱚ, ᱦᱤᱯᱤᱲ ᱦᱤᱯᱤᱲ ᱱᱤᱢᱤ ᱫᱟᱨᱮ ᱫᱚ᱾ The Austroasiatic linguistic family are perhaps the first to settle in India, and the paleoanthropological evidence suggests that earliest settlement probably around 60,000 years BC, ᱢᱟᱱᱮ ᱵᱤᱯᱷᱳᱨ ᱠᱷᱨᱟᱭᱤᱥᱴ, ᱡᱤᱥᱩ ᱡᱟᱱᱟᱢᱚᱜ 60,000 ᱵᱚᱪᱷᱚᱨ ᱢᱟᱲᱟᱝ, ᱢᱟᱱᱮ ᱛᱮᱦᱮᱧ ᱠᱷᱚᱱ ᱫᱚ 62,000 ᱵᱚᱪᱷᱚᱨ ᱢᱟᱲᱟᱝ ᱨᱮᱱᱟᱜ ᱠᱟᱛᱷᱟ᱾ Homo sapien evolved in Africa and replaced archaic human in other parts in the world. One of the first wave of out of Africa migration came into India. India served as a major corridor for dispersal of modern humans. Mitochondrial DNA sequence data of hypervariable segment HVS1 and Y chromosomal haplogroup data indicate that the Austroasiatic tribal population may have been the most ancient inhabitant of India. Reference ᱫᱚ ᱢᱮᱱᱟᱜᱼᱟ᱾ ᱢᱟᱱᱮ ᱱᱚᱣᱟᱭ ᱞᱟᱹᱞᱟᱹᱭ ᱠᱟᱱᱟ ᱡᱮ ᱚᱥᱴᱨᱳ ᱮᱥᱤᱭᱟᱴᱤᱠ ᱜᱨᱩᱯ ᱨᱮᱱ ᱦᱚᱲ ᱜᱮ ᱠᱟᱱᱟ ᱠᱚ ᱡᱷᱚᱛᱚ ᱠᱷᱚᱱ ᱢᱟᱨᱮ ᱠᱚ, ᱡᱟᱦᱟᱸᱭ ᱩᱱᱠᱩᱣᱟᱜ DNA test ᱠᱟᱛᱮ, DNA ᱫᱚ ᱪᱮᱫ, ᱩᱵ ᱠᱚ, ᱨᱟᱢᱟ ᱠᱚ, ᱢᱟᱭᱟᱝ ᱠᱚ, ᱰᱟᱴᱟ ᱠᱚ, ᱡᱟᱝ ᱠᱚ, ᱚᱱᱟ ᱠᱚ ᱴᱮᱥᱴᱟ᱾ ᱟᱫᱚ ᱚᱱᱮ 60,000 ᱵᱚᱪᱷᱚᱨ ᱡᱟᱦᱟᱸ ᱯᱷᱚᱥᱤᱞ ᱧᱟᱢ ᱟᱠᱟᱱᱟ, ᱚᱱᱟ ᱨᱮᱱᱟᱜ DNA test ᱟᱨ ᱱᱟᱦᱟᱜ ᱨᱮᱱ ᱚᱥᱴᱨᱤᱠ ᱵᱷᱟᱥᱟ ᱜᱳᱥᱴᱤ ᱨᱮᱱ ᱢᱟᱹᱱᱢᱤᱭᱟᱜ DNA test ᱠᱚ ᱦᱟᱛᱟᱣ ᱟᱠᱟᱫᱟ᱾ ᱥᱟᱶᱛᱮ ᱚᱱᱟ ᱠᱚᱱᱯᱷᱟᱨᱢᱚᱜ ᱞᱟᱹᱜᱤᱫ ᱪᱮᱫ ᱠᱚ ᱪᱤᱠᱟᱹ ᱠᱮᱫᱟ? ᱤᱛᱟᱹ ᱢᱟᱭᱟᱝ ᱠᱚ ᱵᱤᱥᱞᱮᱥᱚᱱ ᱠᱮᱫᱟ, ᱡᱟᱦᱟᱸᱛᱮ ᱢᱟᱹᱱᱢᱤ ᱠᱚ ᱦᱩᱭᱩᱜᱼᱟ᱾ XX ᱠᱨᱳᱢᱳᱡᱳᱢ ᱛᱮᱫᱚ ᱠᱩᱲᱤ ᱜᱤᱫᱽᱨᱟᱹ ᱠᱚ ᱦᱩᱭᱩᱜᱼᱟ, XY ᱠᱨᱳᱢᱳᱡᱳᱢ ᱛᱮᱫᱚ ᱠᱚᱲᱟ ᱜᱤᱫᱽᱨᱟᱹ ᱠᱚ ᱦᱩᱭᱩᱜᱼᱟ᱾ ᱚᱱᱟ ᱢᱮᱞ ᱠᱨᱳᱢᱳᱡᱳᱢ ᱫᱚᱠᱚ ᱞᱟᱹᱭᱫᱟ XY ᱠᱨᱳᱢᱳᱡᱳᱢ, ᱚᱱᱟ ᱦᱚᱸ ᱵᱤᱜᱽᱜᱟᱱᱤ ᱠᱚ ᱵᱤᱥᱞᱮᱥᱚᱱ ᱠᱮᱫᱟ᱾ ᱠᱟᱛᱮ ᱢᱳᱨ ᱫᱮᱱ 99% ᱚᱱᱟ DNA test ᱨᱮᱱᱟᱜ ᱨᱮᱡᱟᱞᱴ ᱢᱤᱞᱟᱹᱜ ᱠᱟᱱᱟ 60,000 ᱵᱚᱪᱷᱚᱨ ᱨᱮᱱᱟᱜ ᱡᱟᱦᱟᱸ ᱯᱷᱚᱥᱤᱞ ᱠᱷᱚᱱ ᱧᱟᱢ ᱟᱠᱟᱱᱟ ᱚᱱᱟ DNA test, ᱟᱨ ᱱᱤᱛᱚᱜ ᱨᱮᱱ ᱡᱟᱦᱟᱸᱭ ᱢᱮᱱᱟᱜ ᱵᱚᱱᱟ ᱟᱵᱚ ᱥᱟᱱᱛᱟᱲ, ᱢᱩᱸᱰᱟᱹ ᱠᱚ, ᱱᱩᱠᱩ᱾ ᱛᱟ ᱚᱱᱟᱛᱮ ᱵᱤᱜᱽᱜᱟᱱᱤ ᱠᱚ ᱞᱟᱹᱞᱟᱹᱭ ᱠᱟᱱᱟ ᱡᱷᱚᱛᱚ ᱠᱷᱚᱱ ᱢᱟᱨᱮ ᱢᱟᱹᱱᱢᱤ ᱠᱟᱱᱟ ᱠᱚ ᱱᱩᱠᱩ᱾ ᱚᱱᱟ ᱞᱮᱠᱟ ᱛᱮᱜᱮ ᱟᱵᱚᱣᱟᱜ ᱵᱷᱟᱥᱟ ᱡᱷᱚᱛᱚ ᱠᱷᱚᱱ ᱢᱟᱨᱮᱭᱟ, ᱟᱵᱚᱣᱟᱜ ᱥᱚᱢᱟᱡᱽ ᱵᱮᱵᱚᱥᱛᱷᱟ ᱡᱷᱚᱛᱚ ᱠᱷᱚᱱ ᱢᱟᱨᱮᱭᱟ᱾ ᱱᱚᱣᱟ ᱫᱚ ᱮᱠᱫᱚᱢ ᱡᱟᱦᱟᱸᱭ ᱜᱮ ᱮᱱᱰᱨᱚᱭᱮᱰ ᱯᱷᱳᱱ ᱢᱮᱱᱟᱜᱼᱟ, ᱤᱧ ᱜᱚᱴᱟ ᱜᱤᱧ ᱞᱟᱹᱭ ᱵᱟᱲᱟᱭᱮᱫᱟ, ᱱᱤᱛ ᱦᱚᱸ ᱟᱯᱮ ᱯᱟᱸᱡᱟᱭ ᱛᱟᱵᱚᱱ ᱯᱮ, ᱱᱚᱣᱟ ᱫᱚ ᱢᱮᱱᱟᱜᱼᱟ᱾ ᱮᱵᱚᱝ ᱟᱨᱚ ᱨᱟᱹᱥᱠᱟᱹ ᱠᱟᱛᱷᱟ, ᱤᱧ ᱫᱚ ᱜᱚᱨᱚᱵᱤᱧ ᱵᱩᱡᱷᱟᱹᱣᱟ, ᱩᱱᱤ ᱡᱟᱦᱟᱸᱭ ᱚᱵᱷᱤᱥᱮᱠ ᱵᱟᱥᱩᱭ ᱦᱮᱡ ᱞᱮᱱᱟ, ᱤᱧ ᱫᱚ ᱚᱱᱟ ᱰᱤᱯᱟᱨᱴᱢᱮᱱᱴ ᱨᱤᱧ ᱰᱚᱠᱴᱚᱨᱮᱴ, ᱚᱸᱰᱮ ᱤᱧ ᱡᱟᱦᱟᱸ ᱰᱚᱠᱴᱚᱨᱮᱴ ᱛᱷᱤᱥᱤᱥ ᱤᱧ ᱮᱢ ᱟᱠᱟᱫᱟ, ᱚᱸᱰᱮ ᱱᱚᱣᱟ ᱠᱟᱛᱷᱟ ᱠᱚᱦᱚᱸ ᱚᱸᱰᱮᱧ ᱥᱟᱢᱵᱟᱣ ᱦᱚᱴᱚ ᱟᱠᱟᱫ ᱛᱟᱵᱚᱱᱟ᱾ ᱚᱱᱟ ᱠᱷᱟᱹᱛᱤᱨ ᱛᱮ 2 ᱵᱚᱪᱷᱚᱨ ᱞᱮᱴ ᱛᱮ ᱰᱚᱠᱴᱚᱨᱮᱴ ᱰᱤᱜᱽᱨᱤ ᱠᱚ ᱮᱢᱟᱫᱤᱧᱟ᱾ ᱛᱚ ᱱᱚᱣᱟ ᱠᱚ ᱠᱟᱹᱢᱤ ᱛᱮᱦᱮᱧ ᱟᱵᱚ ᱪᱟᱞᱟᱜ ᱠᱟᱱᱟ, ᱵᱷᱟᱨᱚᱛ ᱥᱚᱨᱠᱟᱨ ᱵᱟᱭ ᱵᱟᱝ ᱫᱟᱲᱮᱭᱟᱜᱼᱟ᱾ ᱱᱚᱜᱼᱚᱭ ᱡᱮ ᱟᱵᱚ ᱵᱚᱱ ᱞᱟᱹᱭᱫᱟ ᱜᱤᱫᱽᱨᱟᱹᱭ ᱡᱟᱱᱟᱢ ᱞᱮᱱᱠᱷᱟᱱ ᱜᱮ ᱪᱷᱩᱛ ᱯᱷᱮᱰᱟᱣ, 5 ᱢᱟᱦᱟ, ᱱᱤᱢ ᱫᱟᱜ ᱢᱟᱹᱰᱤ, ᱱᱚᱣᱟ ᱫᱚ ᱟᱵᱚ ᱧᱮᱞ ᱛᱟᱵᱚᱱ ᱯᱮ, ᱡᱚᱢᱥᱤᱢ ᱵᱤᱱᱛᱤ ᱨᱮ ᱮᱠᱫᱚᱢ ᱮᱦᱚᱵ ᱡᱟᱭᱜᱟ ᱨᱮ, ᱩᱱᱫᱚ ᱢᱟᱹᱱᱢᱤ ᱟᱹᱣᱨᱤ ᱠᱚ ᱡᱮ ᱥᱤᱨᱡᱚᱱᱚᱜᱼᱟ, ᱩᱱ ᱚᱠᱛᱚ ᱨᱮᱜᱮ ᱡᱷᱚᱛᱚ ᱵᱚᱸᱜᱟ ᱵᱩᱨᱩᱣᱟᱜ ᱵᱮᱯᱟᱨ, ᱫᱮᱵᱚᱝᱥᱤ ᱠᱚ ᱱᱟᱜ ᱠᱷᱟᱡ ᱢᱤᱫᱴᱟᱝ ᱮ ᱦᱟᱢᱟᱞ ᱦᱚᱲᱢᱚ ᱟᱠᱟᱱ ᱛᱟᱠᱚᱣᱟ, ᱟᱫᱚ ᱜᱤᱫᱽᱨᱟᱹ ᱵᱟᱭ ᱩᱭᱩᱜᱚᱜ ᱠᱟᱱᱟ᱾ ᱟᱫᱚ ᱫᱚᱢᱮ ᱠᱚ ᱪᱤᱱᱛᱟᱹᱭᱮᱫᱟ, ᱪᱤᱠᱟᱹᱭᱟᱵᱚᱱ? ᱟᱫᱚ ᱫᱳ ᱛᱟᱦᱞᱮ ᱞᱤᱴᱟᱹ ᱜᱚᱰᱮᱛ ᱵᱚᱱ ᱦᱚᱦᱚᱣᱟᱭᱟ, ᱞᱤᱴᱟᱹ ᱜᱚᱸᱥᱟᱭ᱾ ᱟᱫᱚ ᱩᱱᱤ ᱠᱚ ᱦᱚᱦᱚᱣᱟᱭ ᱞᱟᱹᱜᱤᱫ, ᱩᱱᱤ ᱦᱚᱸ ᱪᱮᱫ ᱠᱟᱹᱢᱤ ᱞᱟᱹᱜᱤᱫ ᱛᱮ ᱪᱚ ᱚᱱᱠᱟᱛᱮ ᱪᱟᱞᱟᱜ ᱠᱟᱱ ᱛᱟᱦᱮᱸᱜ ᱟᱭ᱾ ᱟᱫᱚ ᱠᱚ ᱫᱮᱫᱟ ᱢᱮᱛᱟᱭ ᱠᱟᱱᱟ, "ᱮ ᱞᱤᱴᱟᱹ, ᱟᱢ ᱫᱚ ᱡᱷᱚᱛᱚᱢ ᱵᱟᱰᱟᱭ ᱛᱟᱵᱚᱱᱟ, ᱱᱚᱜᱼᱚ ᱱᱚᱝᱠᱟ ᱦᱟᱢᱟᱞ ᱦᱚᱲᱢᱚ ᱵᱟᱭ ᱟᱬᱜᱚᱱ ᱠᱟᱱ ᱫᱚ, ᱫᱟᱨᱮ ᱠᱷᱚᱱ ᱵᱟᱭ ᱟᱬᱜᱚ ᱫᱟᱲᱮᱭᱟᱜ ᱠᱟᱱ ᱫᱚ, ᱪᱮᱫ ᱪᱤᱠᱟᱹ?" ᱟᱫᱚ ᱞᱟᱹᱭᱫᱟ, "ᱟᱪᱪᱷᱟ, ᱟᱪᱪᱷᱟᱧ ᱪᱟᱞᱟᱜ ᱠᱟᱱᱟ᱾" ᱟᱫᱚᱭ ᱥᱮᱱ ᱮᱱ ᱠᱷᱟᱱ ᱩᱱᱠᱩᱣᱟᱜ ᱵᱷᱤᱴᱟᱹ ᱨᱮ ᱞᱮᱵᱮᱫ ᱥᱟᱶᱛᱮ ᱜᱤᱫᱽᱨᱟᱹ ᱫᱚᱭ ᱩᱭᱩᱜ ᱮᱱᱟ᱾ ᱟᱫᱚ ᱡᱷᱚᱛᱚ ᱱᱤᱭᱚᱢ ᱠᱟᱹᱱᱩᱱᱮ ᱞᱟᱹᱭᱟᱫ ᱠᱚᱣᱟ, ᱪᱮᱫ ᱞᱮᱠᱟ ᱠᱟᱛᱮ ᱢᱟᱱᱮ ᱪᱷᱩᱛ ᱠᱚ ᱯᱷᱮᱰᱟᱣ ᱠᱮᱫᱟ, ᱪᱮᱫ ᱞᱮᱠᱟᱛᱮ ᱱᱤᱢ ᱫᱟᱜ ᱠᱚ ᱠᱚᱨᱟᱣ ᱠᱮᱫᱟ, ᱱᱤᱢ ᱫᱟᱜ ᱢᱟᱹᱰᱤ᱾ ᱟᱫᱚ ᱚᱱᱟ ᱱᱤᱢ ᱫᱟᱜ ᱢᱟᱹᱰᱤ ᱜᱮ ᱱᱟᱜ ᱠᱷᱟᱡ ᱟᱡ ᱫᱤᱫᱤ ᱡᱟᱦᱮᱨ ᱮᱨᱟ ᱴᱷᱮᱱᱮ ᱟᱹᱜᱩ ᱞᱮᱫᱟ, ᱞᱟᱹᱭ, "ᱮ ᱫᱤᱫᱤ, ᱢᱤᱫᱴᱟᱝ ᱤᱧ ᱟᱹᱜᱩ ᱟᱠᱟᱫ ᱢᱮᱭᱟ᱾" ᱟᱫᱚ ᱩᱱ ᱨᱮᱜᱮ ᱟᱡ ᱫᱤᱫᱤ ᱞᱟᱹᱭᱫᱟ, "ᱦᱮᱸ, ᱟᱵᱚ ᱪᱷᱩᱛ ᱵᱩᱠ ᱵᱟᱝ ᱪᱟᱞᱟᱜᱼᱟ, ᱟᱢ ᱫᱚ ᱪᱟᱹᱣᱨᱤᱭᱟᱹ ᱢᱮᱞᱟ ᱨᱮ ᱴᱷᱟᱹᱠᱩᱨ ᱡᱤᱣᱤ ᱥᱟᱶ ᱢᱤᱴᱤᱝᱟ, ᱜᱟᱞᱢᱟᱨᱟᱜ ᱟᱢ, ᱟᱫᱚ ᱮᱢᱚᱱ ᱞᱟᱝ ᱡᱚᱱᱚᱜ ᱢᱩᱴᱤ ᱢᱮᱭᱟ᱾" ᱟᱫᱚ ᱚᱱᱟ ᱡᱚᱱᱚᱜ ᱢᱩᱴᱤ ᱛᱮ ᱞᱟᱜᱟ ᱞᱮᱫᱮᱭᱟᱭ᱾ ᱟᱫᱚ ᱞᱤᱴᱟᱹ ᱫᱚᱭ ᱫᱟᱹᱲ ᱠᱮᱫᱟ, ᱟᱭᱟᱜ ᱥᱚᱱᱟ ᱢᱟᱹᱪᱤ ᱛᱩᱞ ᱠᱟᱛᱮ ᱫᱟᱹᱲ ᱠᱮᱫᱟ, ᱯᱟᱛᱟᱞᱯᱩᱨᱤ ᱵᱚᱞᱚᱭᱮᱱᱟᱭ, ᱡᱟᱦᱟᱸ ᱫᱚ ᱟᱵᱚᱣᱟᱜ ᱡᱚᱢᱥᱤᱢ ᱵᱤᱱᱛᱤ ᱨᱮ ᱢᱮᱱᱟᱜᱼᱟ᱾ ᱱᱚᱣᱟ ᱫᱚ ᱮᱴᱟᱜ ᱫᱷᱚᱨᱚᱢ ᱨᱮ ᱱᱚᱣᱟ ᱛᱷᱩᱛᱤ ᱠᱚᱦᱚᱸ ᱵᱟᱹᱱᱩᱜᱼᱟ, ᱵᱤᱱᱛᱤ ᱠᱚᱦᱚᱸ ᱵᱟᱹᱱᱩᱜᱼᱟ᱾ ᱟᱫᱚ ᱚᱱᱮ ᱱᱤᱢ ᱫᱟᱜ ᱢᱟᱹᱰᱤ ᱨᱮᱜᱮ ᱪᱮᱫᱟᱜ, ᱚᱱᱟ ᱨᱮᱱᱟᱜ ᱜᱮ ᱵᱟᱨ ᱠᱟᱛᱷᱟᱧ ᱟᱲᱛᱤᱭᱟᱜ ᱠᱟᱱᱟ᱾ ᱪᱮᱫ ᱠᱚ ᱞᱟᱹᱭ ᱞᱮᱫᱟ? ᱦᱚᱯᱚᱱ ᱥᱟᱺᱦᱤᱡ ᱜᱚᱝᱨᱳᱜ ᱨᱟᱦᱟ ᱛᱮᱜᱮᱧ ᱞᱟᱹᱭᱟᱜ ᱠᱟᱱᱟ᱾ ᱛᱚᱠᱚᱭᱟᱜ ᱨᱟᱪᱟ ᱨᱮ ᱦᱤᱯᱤᱲ ᱦᱤᱯᱤᱲ ᱱᱤᱢᱤ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱛᱚᱠᱚᱭᱟᱜ ᱨᱟᱪᱟᱨᱮ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱦᱟᱸᱥᱫᱟ ᱠᱚᱣᱟᱜ ᱨᱟᱪᱟᱨᱮ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱛᱚᱠᱚᱭ ᱫᱚᱭ ᱨᱚᱦᱚᱭ ᱞᱮᱫ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱛᱚᱠᱚᱭ ᱫᱚᱭ ᱡᱚᱛᱚᱱ ᱞᱮᱫ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱵᱟᱵᱟ ᱜᱮ ᱪᱚᱭ ᱨᱚᱦᱚᱭ ᱞᱮᱫ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱟᱭᱳ ᱜᱮ ᱪᱚᱭ ᱡᱚᱛᱚᱱ ᱞᱮᱫ ᱦᱤᱯᱤᱲ ᱦᱤᱯᱤᱲ ᱱᱤᱢ ᱫᱚ, ᱦᱤᱯᱤᱲ ᱦᱤᱯᱤᱲ ᱱᱤᱢ ᱫᱟᱨᱮ ᱫᱚ᱾ ᱫᱷᱟᱹᱨᱛᱤ ᱨᱮᱱ ᱪᱮᱞᱮ ᱡᱟᱹᱛᱟᱜ ᱦᱚᱸ ᱱᱚᱣᱟ ᱥᱮᱨᱮᱧ ᱫᱚ ᱵᱟᱹᱱᱩᱜᱼᱟ᱾ ᱩᱱᱠᱩ ᱱᱤᱢ ᱫᱟᱜ ᱢᱟᱹᱰᱤ ᱦᱚᱸ ᱵᱟᱠᱚ ᱠᱚᱨᱟᱣᱟ, ᱱᱚᱣᱟ ᱥᱮᱨᱮᱧ ᱦᱚᱸ ᱵᱟᱠᱚ ᱵᱟᱰᱟᱭᱟ᱾ ᱦᱚᱸᱜᱼᱚ ᱱᱚᱣᱟ ᱜᱮ ᱠᱟᱱᱟ ᱟᱵᱚᱣᱟᱜ ᱥᱟᱹᱨᱤ ᱫᱷᱚᱨᱚᱢ ᱨᱮᱱᱟᱜ ᱫᱟᱲᱮ᱾ ᱚᱱᱠᱟᱜᱮ ᱡᱚᱠᱷᱚᱱ ᱵᱟᱯᱞᱟ ᱥᱚᱢᱚᱭ ᱵᱟᱯᱞᱟᱭ ᱩᱰᱩᱠᱚᱜ ᱠᱟᱱᱟ, ᱟᱵᱚ ᱪᱷᱟᱢᱰᱟ ᱞᱟᱛᱟᱨ ᱨᱮ, ᱪᱷᱟᱢᱰᱟ ᱴᱷᱮᱱ ᱠᱚ ᱜᱮᱡ ᱜᱩᱨᱤᱡ ᱛᱟᱵᱚᱱᱟ, ᱥᱩᱱᱩᱢ ᱥᱤᱸᱫᱩᱨ ᱠᱚ ᱟᱬᱜᱚᱭᱟ, ᱚᱱᱟ ᱠᱚᱦᱚᱸ ᱱᱚᱣᱟ ᱠᱟᱛᱷᱟ ᱢᱮᱱᱟᱜᱼᱟ᱾ ᱪᱷᱟᱢᱰᱟ ᱞᱟᱛᱟᱨ ᱨᱮ ᱱᱮ ᱱᱟᱭᱠᱮ ᱞᱚᱴᱟ ᱫᱟᱜ, ᱱᱮ ᱱᱟᱭᱠᱮ ᱜᱩᱨᱤᱡ ᱫᱮ ᱜᱩᱨᱤᱡ ᱢᱮ᱾ ᱱᱮ ᱱᱟᱭᱠᱮ ᱞᱚᱴᱟ ᱫᱟᱜ, ᱱᱮ ᱱᱟᱭᱠᱮ ᱜᱩᱨᱤᱡ ᱫᱮ ᱜᱩᱨᱤᱡ ᱢᱮ᱾ ᱪᱷᱟᱢᱰᱟ ᱞᱟᱛᱟᱨ ᱨᱮ ᱱᱮ ᱱᱟᱭᱠᱮ ᱞᱚᱴᱟ ᱫᱟᱜ, ᱱᱮ ᱱᱟᱭᱠᱮ ᱜᱩᱨᱤᱡ ᱫᱮ ᱜᱩᱨᱤᱡ ᱢᱮ᱾ ᱱᱮ ᱱᱟᱭᱠᱮ ᱜᱩᱨᱤᱡ ᱫᱮ ᱜᱩᱨᱤᱡ ᱢᱮ᱾ ᱱᱮ ᱱᱟᱭᱠᱮ ᱥᱩᱱᱩᱢ ᱥᱤᱸᱫᱩᱨ, ᱱᱮ ᱱᱟᱭᱠᱮ ᱫᱮᱱ ᱟᱬᱜᱚᱭ ᱢᱮ᱾ ᱱᱮ ᱱᱟᱭᱠᱮ ᱥᱩᱱᱩᱢ ᱥᱤᱸᱫᱩᱨ, ᱱᱮ ᱱᱟᱭᱠᱮ ᱫᱮᱱ ᱟᱬᱜᱚᱭ ᱢᱮ᱾ ᱱᱚᱣᱟ ᱫᱚ ᱡᱷᱚᱛᱚ ᱫᱷᱚᱨᱚᱢ ᱨᱮᱱᱟᱜ ᱠᱟᱛᱷᱟ ᱠᱟᱱᱟ᱾ ᱟᱫᱚ ᱚᱱᱠᱟ ᱜᱮ ᱠᱚᱲᱟ ᱜᱤᱫᱽᱨᱟᱹ ᱡᱚᱠᱷᱚᱱ ᱵᱟᱯᱞᱟᱜ ᱮ ᱩᱰᱩᱠ ᱠᱟᱱᱟ, ᱡᱚᱠᱷᱚᱱ ᱢᱤᱫᱴᱟᱝ ᱜᱤᱫᱽᱨᱟᱹ ᱵᱟᱯᱞᱟᱜ ᱮ ᱪᱟᱞᱟᱜᱼᱟ, ᱡᱩᱫᱤ ᱡᱟᱦᱟᱸᱭ ᱠᱩᱲᱤ ᱜᱤᱫᱽᱨᱟᱹ ᱵᱟᱯᱞᱟᱜ ᱮ ᱥᱮᱱ ᱠᱟᱱᱟ, ᱩᱱᱤ ᱡᱩᱫᱤ ᱩᱰᱩᱠ ᱪᱟᱞᱟᱣ ᱮᱱᱟᱭ, ᱮᱱᱛᱮ ᱨᱮᱦᱚᱸ ᱠᱤᱱᱛᱩ ᱩᱱᱤ ᱵᱟᱹᱦᱩ ᱟᱛᱮ ᱜᱮ ᱦᱮᱡ ᱦᱩᱭᱩᱜ ᱛᱟᱭᱟ᱾ ᱪᱮᱫᱟᱜ ᱦᱮᱡ ᱦᱩᱭᱩᱜ ᱛᱟᱭᱟ? ᱩᱱᱤ ᱚᱠᱟᱛᱮ ᱪᱟᱞᱟᱜ ᱠᱟᱱᱟᱭ? ᱟᱡ ᱡᱩᱫᱤ ᱠᱚ ᱠᱩᱞᱤᱭᱮ ᱠᱟᱱᱟ ᱡᱚᱠᱷᱚᱱ ᱵᱟᱯᱞᱟᱜ ᱮ ᱩᱰᱩᱠᱚᱜ ᱠᱟᱱᱟ, ᱫᱷᱩᱛᱤᱭᱮᱱᱟᱢ ᱫᱟᱲᱦᱤᱭᱮᱱᱟᱢ ᱛᱚᱠᱟᱢᱟ ᱪᱟᱞᱟᱜ ᱵᱟᱹᱵᱩ ᱛᱟᱞᱟ ᱧᱤᱫᱟᱹ ᱜᱚ, ᱛᱚᱠᱟᱢᱟ ᱪᱟᱞᱟᱜ ᱵᱟᱹᱵᱩ ᱛᱟᱞᱟ ᱧᱤᱫᱟᱹ᱾ ᱫᱷᱩᱛᱤᱭᱮᱱᱟᱢ ᱫᱟᱲᱦᱤᱭᱮᱱᱟᱢ ᱛᱚᱠᱟᱢᱟ ᱪᱟᱞᱟᱜ ᱵᱟᱹᱵᱩ ᱛᱟᱞᱟ ᱧᱤᱫᱟᱹ ᱜᱚ, ᱛᱚᱠᱟᱢᱟ ᱪᱟᱞᱟᱜ ᱵᱟᱹᱵᱩ ᱛᱟᱞᱟ ᱧᱤᱫᱟᱹ᱾ ᱞᱟᱹᱭ ᱦᱚᱴᱚᱣᱟᱹᱧ ᱢᱮᱥᱮ ᱯᱮᱴᱮᱨᱚ ᱵᱷᱟᱭ ᱨᱮ, ᱱᱩᱭᱦᱟᱹᱨ ᱨᱮ ᱢᱮ ᱫᱚᱧ ᱞᱟᱹᱭ ᱦᱚᱴᱚᱣᱟᱹᱧ ᱢᱮ᱾ ᱫᱷᱩᱛᱤᱭᱮᱱᱟᱢ ᱫᱟᱲᱦᱤᱭᱮᱱᱟᱢ ᱛᱚᱠᱟᱢᱟ ᱪᱟᱞᱟᱜ ᱵᱟᱹᱵᱩ ᱛᱟᱞᱟ ᱧᱤᱫᱟᱹ ᱜᱚ, ᱛᱚᱠᱟᱢᱟ ᱪᱟᱞᱟᱜ ᱵᱟᱹᱵᱩ ᱛᱟᱞᱟ ᱧᱤᱫᱟᱹ᱾ ᱟᱭᱳᱭ ᱵᱤᱫᱟᱹᱭ ᱠᱤᱫᱤᱧ ᱵᱟᱵᱟᱭ ᱤᱫᱤᱧ ᱠᱟᱱ, ᱵᱟᱵᱟᱭ ᱤᱫᱤᱧ ᱠᱟᱱ, ᱱᱤᱧ ᱫᱚᱧ ᱪᱟᱞᱟᱜ ᱠᱟᱱᱟ ᱫᱩᱣᱟᱹᱨ ᱥᱤᱸᱫᱩᱨ ᱜᱚ, ᱱᱤᱧ ᱫᱚᱧ ᱪᱟᱞᱟᱜ ᱠᱟᱱᱟ ᱫᱩᱣᱟᱹᱨ ᱥᱤᱸᱫᱩᱨ᱾ ᱡᱚᱦᱟᱨ᱾